ᱛᱮᱦᱮᱧ ᱢᱤᱫᱴᱟᱝ ᱩᱫᱽᱜᱟᱹᱣ ᱟᱱᱟᱜ ᱠᱟᱛᱷᱟ ᱱᱚᱰᱮᱧ ᱞᱟᱹᱭ ᱟᱸᱡᱚᱢ ᱟᱵᱚᱱᱟ᱾ ᱚᱱᱟ ᱫᱚ ᱦᱩᱭᱩᱜ ᱠᱟᱱᱟ, ᱟᱵᱚ ᱛᱤᱱ ᱡᱚᱦᱚᱜ ᱡᱟᱦᱟᱱᱟᱜ ᱠᱟᱹᱢᱤ ᱥᱟᱱᱟ ᱵᱚᱱᱟ, ᱩᱱ ᱡᱚᱦᱚᱜ ᱢᱚᱱᱮᱨᱮ ᱟᱹᱰᱤ ᱞᱮᱠᱟ ᱫᱚᱦᱟ ᱵᱚᱦᱟ ᱦᱮᱡ ᱟᱵᱚᱱᱟ, ᱢᱮᱱᱟᱵᱚᱱ, "ᱯᱟᱞᱮ ᱚᱠᱚᱭ ᱪᱮᱫ ᱠᱚ ᱢᱮᱱᱟ?" ᱫᱮᱞᱟ ᱮᱱᱠᱷᱟᱱ ᱚᱱᱟ ᱠᱟᱛᱷᱟ ᱜᱮ ᱱᱚᱰᱮ ᱵᱚᱱ ᱟᱸᱡᱚᱢᱟ᱾ ᱟᱵᱚ ᱛᱤᱱ ᱡᱚᱦᱚᱜ ᱡᱟᱦᱟᱱᱟᱜ ᱠᱟᱹᱢᱤ ᱥᱟᱱᱟ ᱵᱚᱱᱟ, ᱟᱨ ᱵᱟᱝ ᱚᱞ ᱥᱟᱱᱟ ᱵᱚᱱᱟ, ᱨᱚᱲ ᱥᱟᱱᱟ ᱵᱚᱱᱟ, ᱢᱚᱱᱮᱨᱮ ᱢᱤᱫ ᱞᱮᱠᱟᱱ ᱦᱤᱫᱤᱡ ᱦᱮᱡ ᱟᱵᱚᱱᱟ, ᱩᱭᱦᱟᱹᱨ ᱦᱤᱡᱩᱜᱼᱟ, ᱵᱚᱛᱚᱨ ᱦᱤᱡᱩᱜᱼᱟ᱾ ᱤᱧ ᱱᱚᱝᱠᱟᱧ ᱠᱟᱹᱢᱤ ᱞᱮᱠᱷᱟᱱ ᱯᱟᱞᱮ ᱚᱠᱚᱭ ᱪᱮᱫ ᱠᱚ ᱢᱮᱱᱟ, ᱯᱟᱞᱮ ᱚᱠᱚᱭ ᱵᱟᱠᱚ ᱠᱩᱥᱤᱭᱟᱜᱼᱟ, ᱯᱟᱞᱮ ᱚᱠᱚᱭ ᱵᱟᱹᱲᱤᱡ ᱠᱚ ᱵᱩᱡᱷᱟᱹᱣᱟ, ᱯᱟᱞᱮ ᱚᱠᱚᱭ ᱦᱟᱹᱥᱩ ᱠᱚᱣᱟ᱾ ᱡᱟᱦᱟᱸ ᱠᱷᱟᱹᱛᱤᱨ ᱢᱤᱫ ᱦᱚᱲ ᱡᱟᱦᱟᱱᱟᱜ ᱠᱟᱹᱢᱤ ᱨᱮ ᱟᱬᱜᱚᱱ ᱞᱟᱦᱟᱨᱮ ᱱᱚᱝᱠᱟᱱ ᱩᱭᱦᱟᱹᱨ ᱛᱮ ᱜᱷᱮᱨᱟᱣ ᱮᱥᱮᱫ ᱚᱪᱚᱜ ᱠᱷᱟᱹᱛᱤᱨ ᱫᱚᱦᱟ ᱵᱚᱦᱟ ᱨᱮᱜᱮ ᱚᱠᱛᱚᱭ ᱠᱷᱮᱢᱟᱣᱟ᱾ ᱟᱨ ᱡᱟᱦᱟᱸ ᱠᱟᱹᱢᱤ ᱟᱡ ᱠᱟᱹᱢᱤ ᱥᱟᱱᱟ ᱞᱮᱫᱮᱭᱟ, ᱚᱱᱟ ᱠᱟᱹᱢᱤ ᱨᱮ ᱵᱟᱭ ᱟᱬᱜᱚ ᱫᱟᱲᱮᱭᱟᱜᱼᱟ᱾ ᱡᱟᱦᱟᱸᱭ ᱦᱚᱲ ᱠᱚ ᱱᱚᱝᱠᱟᱱ ᱮᱴᱠᱮᱴᱚᱬᱮ ᱨᱮᱵᱚ ᱧᱩᱨᱩᱜ ᱠᱟᱱᱟ, ᱩᱱᱠᱩ ᱵᱚᱭᱦᱟ ᱠᱚ ᱞᱟᱹᱜᱤᱫ ᱤᱧᱟᱹᱜ ᱢᱤᱫ ᱯᱚᱫ ᱠᱟᱛᱷᱟ᱾ ᱡᱟᱦᱟᱱᱟᱜ ᱠᱟᱹᱢᱤ ᱨᱮ ᱟᱬᱜᱚᱱ ᱞᱟᱦᱟᱨᱮ ᱩᱭᱦᱟᱹᱨ ᱦᱩᱭ ᱟᱢᱟ, ᱟᱢ ᱪᱮᱫ ᱮᱢ ᱠᱟᱹᱢᱤ ᱞᱟᱹᱜᱤᱫ, ᱪᱮᱫᱟᱜ ᱮᱢ ᱠᱟᱹᱢᱤ ᱞᱟᱹᱜᱤᱫ, ᱚᱠᱚᱭ ᱞᱟᱹᱜᱤᱫ ᱮᱢ ᱠᱟᱹᱢᱤᱭᱟ, ᱚᱠᱟᱨᱮᱢ ᱠᱟᱹᱢᱤᱭᱟ᱾ ᱯᱩᱭᱞᱩ ᱫᱷᱮᱭᱟᱱ ᱨᱮ ᱫᱚᱦᱚ ᱦᱩᱭᱩᱜᱼᱟ, ᱟᱢ ᱡᱟᱦᱟᱸᱢ ᱠᱟᱹᱢᱤ ᱞᱟᱹᱜᱤᱫ, ᱚᱱᱟ ᱠᱟᱹᱢᱤ ᱟᱢ ᱞᱟᱹᱜᱤᱫ ᱛᱤᱱᱟᱹᱜ ᱥᱩᱦᱤᱭᱟ, ᱟᱢᱟᱜ ᱜᱷᱟᱨᱚᱸᱡᱽ ᱞᱟᱹᱜᱤᱫ ᱛᱤᱱᱟᱹᱜ ᱵᱩᱜᱤᱭᱟ, ᱟᱨ ᱟᱢᱟᱜ ᱠᱟᱹᱢᱤ ᱨᱮᱱᱟᱜ ᱚᱨᱡᱚ ᱟᱢᱟᱜ ᱥᱟᱶᱛᱟ ᱨᱮ ᱪᱮᱫ ᱞᱮᱠᱟ ᱚᱨᱥᱚᱝᱚᱜ ᱠᱟᱱᱟ᱾ ᱱᱚᱣᱟ ᱧᱮᱞ ᱠᱟᱛᱮ ᱡᱩᱫᱤ ᱡᱚᱛᱚ ᱨᱮᱜᱮ ᱱᱟᱯᱟᱭ ᱚᱨᱡᱚ, ᱱᱟᱯᱟᱭ ᱚᱨᱥᱚᱝ ᱧᱮᱞᱚᱜ ᱠᱟᱱᱟ, ᱟᱢ ᱠᱟᱹᱢᱤ ᱨᱮ ᱟᱬᱜᱚᱱ ᱢᱮ᱾ ᱟᱢ ᱪᱮᱛᱟᱱ ᱨᱮ ᱯᱟᱹᱛᱭᱟᱹᱣ ᱛᱟᱦᱮᱸ ᱠᱟᱛᱮ, ᱟᱢ ᱪᱮᱛᱟᱱ ᱨᱮ ᱵᱷᱚᱨᱚᱥᱟ ᱫᱚᱦᱚ ᱠᱟᱛᱮ ᱠᱟᱹᱢᱤ ᱟᱠᱟ ᱛᱟᱦᱮᱱ ᱢᱮ ᱩᱱ ᱵᱷᱳᱨ, ᱛᱤᱱ ᱵᱷᱳᱨ ᱟᱢ ᱟᱢᱟᱜ ᱡᱚᱥ ᱴᱷᱟᱶ ᱨᱮ ᱵᱟᱢ ᱥᱮᱴᱮᱨ ᱟᱠᱟᱱᱟ, ᱟᱢᱟᱜ ᱠᱩᱨᱩᱢᱩᱴᱩ ᱵᱟᱝ ᱜᱮᱞᱮ ᱵᱤᱞᱤ ᱟᱠᱟᱱᱟ᱾ ᱟᱢᱟᱜ ᱠᱟᱹᱢᱤ ᱛᱚᱨᱟᱣ ᱛᱚᱸᱜᱮ ᱨᱮ ᱟᱢ ᱟᱹᱰᱤ ᱞᱮᱠᱟᱱ ᱟᱱᱟᱴ, ᱮᱴᱠᱮᱴᱚᱬᱮ, ᱡᱟᱸᱜᱮ ᱠᱷᱚᱪᱟᱢ ᱥᱟᱢᱟᱝᱟ᱾ ᱚᱱᱟ ᱫᱚ ᱟᱢᱟᱜ ᱜᱷᱟᱨᱚᱸᱡᱽ, ᱟᱢᱟᱜ ᱥᱟᱶᱛᱟ ᱨᱤᱱ ᱦᱚᱲ ᱠᱚ ᱦᱚᱛᱮᱛᱮ᱾ ᱦᱚᱲ ᱟᱢᱟᱜ ᱠᱟᱹᱢᱤ ᱵᱟᱝ ᱠᱚ ᱠᱩᱥᱤᱭᱟᱜᱼᱟ, ᱦᱟᱱᱟ ᱱᱟᱣᱟ ᱠᱚ ᱨᱚᱲᱟ, ᱨᱚᱲ ᱥᱤᱬᱤᱡ ᱢᱮᱭᱟ ᱠᱚ, ᱱᱤᱥᱲᱟᱹᱣ ᱯᱚᱥᱲᱟ ᱢᱮᱭᱟ ᱠᱚ, ᱜᱷᱟᱨᱚᱸᱡᱽ ᱨᱮᱠᱚ ᱢᱤᱫ ᱫᱷᱟᱨᱮ ᱢᱮᱭᱟ, ᱥᱟᱶᱛᱟ ᱨᱮᱠᱚ ᱧᱮᱞ ᱦᱤᱱ ᱢᱮᱭᱟ, ᱜᱟᱛᱮ ᱡᱚᱴᱟᱣ ᱠᱚ ᱮᱨᱮᱲ ᱢᱮᱭᱟ᱾ ᱡᱟᱦᱟᱱᱟᱜ ᱠᱟᱹᱢᱤᱢ ᱟᱬᱜᱚᱱ ᱞᱟᱦᱟ ᱨᱮᱜᱮ ᱱᱚᱣᱟ ᱠᱚᱫᱚ ᱩᱭᱦᱟᱹᱨ ᱴᱷᱤᱠ ᱦᱩᱭ ᱟᱢᱟ, ᱤᱧ ᱢᱤᱫ ᱥᱚᱨᱮᱥ ᱠᱟᱹᱢᱤ ᱨᱤᱧ ᱟᱬᱜᱚᱱ ᱠᱟᱱᱟ ᱟᱨ ᱟᱹᱰᱤᱜᱟᱱ ᱟᱸᱡᱚᱢ ᱥᱟᱦᱟᱣ ᱦᱩᱭᱟᱹᱧᱟ᱾ ᱡᱟᱦᱟᱱᱟᱜ ᱜᱮ ᱦᱩᱭ ᱫᱟᱲᱮᱭᱟᱜᱼᱟ, ᱠᱩᱪᱷ ᱵᱷᱤ ᱦᱳ ᱥᱟᱠᱛᱟ ᱦᱮ᱾ ᱱᱚᱣᱟ ᱠᱟᱛᱷᱟ ᱞᱟᱦᱟ ᱨᱮᱜᱮᱢ ᱩᱭᱦᱟᱹᱨ ᱴᱷᱤᱠ ᱠᱟᱜ ᱠᱷᱟᱱ ᱟᱢᱟᱜ ᱛᱟᱲᱟᱢ ᱰᱟᱦᱟᱨ ᱨᱮ ᱡᱟᱦᱟᱸ ᱛᱤᱱᱟᱹᱜ ᱜᱮ ᱱᱚᱝᱠᱟᱱ ᱠᱟᱛᱷᱟᱢ ᱥᱟᱢᱟᱝᱟ, ᱩᱱᱟᱹᱝ ᱵᱟᱝ ᱵᱟᱫᱷᱟ ᱟᱢᱟ᱾ ᱟᱢ ᱠᱟᱹᱢᱤ ᱨᱮᱢ ᱟᱬᱜᱚ ᱟᱠᱟᱱ ᱡᱚᱦᱚᱜ ᱦᱚᱲ ᱦᱟᱱᱟ ᱱᱷᱟᱣᱟ ᱠᱚ ᱨᱚᱲ ᱢᱮᱭᱟ, ᱟᱢ ᱨᱟᱹᱯᱩᱫ ᱢᱮ ᱞᱟᱹᱜᱤᱫ ᱠᱚ ᱨᱤᱠᱟᱹᱭᱟ᱾ ᱤᱠᱷᱟᱹᱱ ᱟᱠᱚᱣᱟᱜ ᱠᱟᱛᱷᱟ ᱵᱟᱝ ᱟᱸᱡᱚᱢ ᱠᱟᱛᱮ ᱢᱟᱲᱟᱝ ᱛᱮᱢ ᱞᱟᱦᱟ ᱞᱮᱱᱠᱷᱟᱱ, ᱛᱮᱦᱮᱧ ᱵᱟᱝ ᱜᱟᱯᱟ ᱩᱱᱠᱩ ᱦᱚᱲ ᱜᱮ ᱟᱢ ᱠᱚ ᱥᱟᱨᱦᱟᱣ ᱢᱮᱭᱟ, ᱡᱟᱦᱟᱸᱭ ᱠᱚᱫᱚ ᱟᱢ ᱨᱟᱹᱯᱩᱫ ᱢᱮ ᱞᱟᱹᱜᱤᱫ ᱠᱚ ᱨᱤᱠᱟᱹ ᱞᱮᱫᱼᱟ᱾ ᱛᱤᱱ ᱡᱚᱦᱚᱜ ᱟᱢ ᱦᱚᱲᱟᱜ ᱠᱟᱛᱷᱟ ᱟᱸᱡᱚᱢ ᱠᱟᱛᱮ ᱢᱟᱲᱟᱝ ᱛᱮ ᱞᱟᱦᱟᱜ ᱮᱢ ᱫᱚᱦᱟ ᱵᱚᱦᱟᱜᱼᱟ, ᱡᱟᱦᱟᱸᱭ ᱦᱚᱲᱟᱜ ᱠᱟᱛᱷᱟ ᱛᱮ ᱟᱢᱮᱢ ᱫᱚᱦᱟ ᱵᱚᱦᱟᱜ ᱠᱟᱱᱟ, ᱩᱱᱠᱩ ᱪᱮᱫ ᱠᱟᱹᱢᱤ ᱨᱮᱫᱚ ᱟᱢ ᱥᱟᱶ ᱠᱚ ᱛᱤᱸᱜᱩ ᱛᱟᱦᱮᱸ ᱟᱠᱟᱱᱟ? ᱠᱷᱟᱹᱞᱤ ᱠᱚ ᱨᱚᱲ ᱥᱤᱬᱤᱡ ᱥᱩᱢᱩᱝ ᱟᱠᱟᱫ ᱢᱮᱭᱟ ᱥᱮ ᱱᱟᱯᱟᱭ ᱠᱟᱹᱢᱤ ᱞᱟᱹᱜᱤᱫ ᱦᱚᱸ ᱫᱤᱥ ᱦᱩᱫᱤᱥ ᱠᱚ ᱮᱢ ᱟᱠᱟᱣᱟᱫ ᱢᱮᱭᱟ? ᱛᱤᱥ ᱦᱚᱸ ᱟᱢᱟᱜ ᱨᱩᱣᱟᱹᱜ ᱦᱟᱹᱥᱩᱜ ᱨᱮᱠᱚ ᱠᱩᱞᱤ ᱟᱠᱟᱫ ᱢᱮᱭᱟ? ᱥᱩᱨ ᱠᱟᱛᱮ ᱠᱚ ᱧᱮᱞ ᱤᱫᱤ ᱟᱠᱟᱫ ᱢᱮᱭᱟ? ᱟᱢᱟᱜ ᱟᱱᱟᱴ ᱵᱮᱲᱟ ᱨᱮᱠᱚ ᱜᱚᱲᱚ ᱟᱠᱟᱣᱟᱫ ᱢᱮᱭᱟ? ᱢᱤᱫ ᱫᱤᱱ ᱜᱟᱱᱛᱮ ᱟᱢ ᱪᱮᱫ ᱞᱮᱠᱟ ᱢᱮᱱᱟᱢᱟ, ᱱᱚᱣᱟ ᱦᱟᱞ ᱵᱩᱡᱷᱟᱹᱣ ᱞᱟᱹᱜᱤᱫ ᱠᱚ ᱨᱤᱠᱟᱹ ᱟᱠᱟᱫᱼᱟ? ᱡᱩᱫᱤ ᱵᱟᱝᱟ, ᱮᱱᱠᱷᱟᱱ ᱩᱱᱠᱩᱣᱟᱜ ᱠᱟᱛᱷᱟ ᱟᱢ ᱪᱮᱫ ᱠᱷᱟᱹᱛᱤᱨᱮᱢ ᱟᱸᱡᱚᱢᱟ? ᱪᱮᱫ ᱠᱷᱟᱹᱛᱤᱨᱮᱢ ᱵᱟᱛᱟᱣᱟ? ᱡᱟᱦᱟᱸᱭ ᱟᱢᱟᱜ ᱠᱟᱹᱢᱤ ᱧᱮᱞᱛᱮ ᱟᱢ ᱨᱟᱹᱯᱩᱫ ᱢᱮ ᱞᱟᱹᱜᱤᱫ ᱮ ᱨᱤᱠᱟᱹ ᱟᱠᱟᱫᱼᱟ, ᱩᱱᱤ ᱦᱚᱲ ᱫᱚ ᱟᱢᱟᱜ ᱡᱤᱛᱠᱟᱹᱨ ᱧᱮᱞ ᱠᱟᱛᱮ ᱛᱤᱥ ᱦᱚᱸ ᱵᱟᱭ ᱠᱩᱥᱤᱜᱼᱟ ᱥᱮ ᱛᱤᱥ ᱦᱚᱸ ᱟᱢᱟᱜ ᱡᱤᱛᱠᱟᱹᱨ ᱵᱟᱭ ᱧᱮᱞ ᱥᱟᱦᱟᱣ ᱫᱟᱲᱮᱭᱟᱜᱼᱟ᱾ ᱚᱱᱟᱛᱮ ᱟᱢ ᱫᱚ ᱟᱢᱟᱜ ᱦᱚᱨ ᱨᱮ, ᱟᱢᱟᱜ ᱠᱟᱹᱢᱤ ᱨᱮ ᱛᱟᱦᱮᱱ ᱢᱮ᱾ ᱚᱠᱚᱭᱮ ᱢᱮᱱ ᱠᱮᱫ ᱠᱟᱛᱷᱟ ᱛᱮ, ᱮᱠᱞᱟᱢ ᱦᱮᱡ ᱟᱠᱟᱱᱟ, ᱮᱠᱞᱟᱢ ᱨᱩᱣᱟᱹᱲᱟ᱾ ᱛᱚᱵᱮ ᱱᱚᱣᱟ ᱫᱷᱟᱹᱨᱛᱤ ᱯᱩᱨᱤ ᱨᱮ ᱡᱤᱭᱚᱱ ᱨᱮᱱᱟᱜ ᱛᱟᱲᱟᱢ ᱰᱟᱦᱟᱨ ᱨᱮ ᱜᱟᱛᱮ ᱟᱨ ᱥᱟᱶᱛᱮᱱ ᱠᱚ ᱪᱟᱜ ᱮᱢ ᱟᱥᱚᱜ ᱠᱟᱱᱟ? ᱡᱩᱫᱤ ᱟᱢᱟᱜ ᱡᱤᱭᱚᱱ ᱨᱮᱱᱟᱜ ᱛᱟᱲᱟᱢ ᱰᱟᱦᱟᱨ ᱨᱮ ᱥᱟᱶᱛᱮᱱ ᱠᱚᱢ ᱧᱟᱢ ᱠᱮᱫ ᱠᱚᱜᱮᱭᱟ, ᱱᱚᱣᱟ ᱢᱟ ᱟᱹᱰᱤ ᱜᱮ ᱠᱚᱯᱟᱲᱟᱱᱟᱜ ᱠᱟᱛᱷᱟ᱾ ᱮᱱᱦᱚᱸ ᱩᱱᱠᱩ ᱞᱮᱛᱟᱲ ᱟᱢ ᱥᱟᱶ ᱨᱮᱠᱚ ᱛᱟᱦᱮᱱᱟ, ᱚᱱᱟ ᱟᱸᱥ ᱫᱚ ᱟᱞᱚᱢ ᱫᱚᱦᱚᱭᱟ᱾ ᱵᱟᱯᱟᱠ ᱢᱟ ᱢᱮᱱᱟᱜ ᱜᱮᱭᱟ, ᱱᱤᱛ ᱟᱨ ᱵᱟᱝ ᱫᱷᱤᱱᱟᱹᱝ, ᱛᱮᱦᱮᱧ ᱟᱨ ᱵᱟᱝ ᱜᱟᱯᱟ, ᱥᱟᱱᱟᱢ ᱦᱚᱲ ᱥᱟᱶ, ᱡᱤᱵᱽ ᱡᱤᱭᱟᱹᱞᱤ ᱥᱟᱶ, ᱟᱨ ᱢᱩᱪᱟᱹᱫ ᱨᱮ ᱱᱚᱣᱟ ᱫᱷᱟᱹᱨᱛᱤ ᱯᱩᱨᱤ ᱥᱟᱶ᱾ ᱤᱠᱷᱟᱹᱱ ᱟᱢ ᱥᱟᱶ ᱨᱮᱫᱚᱭ ᱛᱟᱦᱮᱱᱟ ᱚᱠᱚᱭ? ᱩᱱᱤ ᱫᱚᱭ ᱦᱩᱭᱩᱜ ᱠᱟᱱᱟ ᱟᱢ ᱱᱤᱡᱮ᱾ ᱚᱱᱟᱛᱮ ᱟᱢ ᱡᱚᱛᱚᱱᱚᱜ ᱢᱮ, ᱟᱢᱟᱜ ᱢᱚᱱᱮ ᱨᱮᱱᱟᱜ ᱠᱟᱛᱷᱟ ᱟᱸᱡᱚᱢ ᱢᱮ, ᱟᱢ ᱚᱠᱟ ᱞᱮᱠᱟ ᱠᱟᱹᱢᱤ ᱥᱟᱱᱟᱢ ᱠᱟᱱᱟ ᱚᱱᱠᱟ ᱜᱮ ᱠᱟᱹᱢᱤ ᱢᱮ᱾ ᱪᱮᱫᱟᱜ ᱥᱮ ᱟᱢ ᱠᱷᱚᱱ ᱱᱤᱡᱚᱨ ᱟᱢ ᱪᱷᱟᱰᱟ ᱠᱟᱛᱮ ᱟᱨ ᱚᱠᱚᱭ ᱦᱚᱸ ᱵᱟᱝᱟ, ᱚᱠᱚᱭ ᱦᱚᱸ ᱵᱟᱝᱟ᱾ ᱡᱚᱦᱟᱨ᱾